ᱱᱚᱣᱟ ᱨᱮ ᱟᱵᱚ ᱠᱤᱪᱷᱩ ᱜᱟᱱ ᱥᱟᱱᱛᱟᱲ ᱦᱚᱯᱚᱱ ᱵᱟᱵᱚᱱ ᱵᱩᱡᱷᱟᱹᱣ ᱮᱫᱟ᱾ ᱠᱩᱪ ᱠᱩᱪ ᱫᱚ ᱡᱤᱣᱤ ᱚᱨᱚᱜ ᱠᱟᱱ ᱛᱟᱵᱚᱱᱟ ᱵᱷᱟᱹᱭ᱾ ᱤᱛᱤᱦᱟᱥ ᱵᱚᱱ ᱧᱮᱞ ᱢᱟ, ᱡᱟᱦᱟᱸᱭ ᱜᱮ ᱥᱟᱱᱛᱟᱲ ᱚᱸᱰᱮ ᱜᱮᱵᱚᱱ ᱵᱤᱥᱛᱷᱟᱯᱚᱱᱚᱜ ᱵᱚᱱ ᱟᱵᱚ᱾ ᱟᱨ ᱮᱞᱟᱝ ᱟᱵᱚ ᱥᱟᱱᱛᱟᱲ ᱫᱚ ᱴᱟᱠᱟ ᱪᱮᱛᱟᱱ ᱨᱮ ᱢᱮᱱᱟᱜ, ᱡᱚᱢ ᱡᱚᱢ ᱛᱮ ᱫᱤᱠᱩ ᱫᱚᱠᱚ ᱢᱚᱴᱟᱜᱼᱟ, ᱠᱚᱢ ᱴᱟᱠᱟ ᱵᱟᱠᱚ ᱱᱩᱠᱨᱤ ᱪᱟᱹᱠᱨᱤ, ᱩᱱᱠᱩ ᱫᱚᱠᱚ ᱡᱚᱢ ᱢᱚᱴᱟᱜᱼᱟ᱾ ᱟᱵᱚ ᱥᱟᱱᱛᱟᱲ ᱫᱚ ᱴᱟᱠᱟ ᱪᱮᱛᱟᱱ ᱨᱮ ᱡᱚᱢ ᱡᱚᱢ ᱛᱮ ᱪᱚᱠᱞᱤᱜᱼᱟ᱾ ᱟᱹᱰᱤ ᱵᱷᱟᱞᱮ ᱚᱱᱟ ᱥᱟᱱᱛᱟᱲ ᱦᱚᱯᱚᱱ ᱵᱟᱵᱚᱱ ᱵᱩᱡᱷᱟᱹᱣᱟ᱾ विस्थापन मतलब बर्बादी, कहीं भी ᱦᱩᱭᱩᱜ ᱠᱟᱱᱟ᱾ ᱱᱤᱛᱚᱜ ᱞᱟᱞᱯᱟᱹᱱᱤᱭᱟᱹ ᱜᱮ ᱟᱜᱟᱨ ᱵᱤᱥᱛᱷᱟᱯᱚᱱ ᱟᱠᱟᱱᱟ, ᱠᱳᱢᱯᱟᱱᱤ ᱚᱸᱰᱮ ᱫᱩᱲᱩᱵ ᱟᱠᱟᱱᱟ, ᱱᱤᱛ ᱨᱮᱦᱚᱸ ᱟᱜᱟᱨ ᱚᱸᱰᱮᱱᱟᱜ ᱦᱤᱥᱴᱨᱤᱢ ᱧᱮᱞ ᱞᱮᱠᱷᱟᱱ, ᱱᱤᱛᱚᱜ ᱡᱟᱦᱟᱸᱭ ᱠᱚᱠᱚ ᱚᱸᱰᱮ ᱠᱷᱚᱱ ᱠᱚ ᱩᱴᱷᱟᱹᱣ ᱟᱠᱟᱱᱟ, ᱩᱱᱠᱩ ᱱᱤᱛ ᱦᱟᱹᱵᱤᱡ ᱪᱟᱹᱠᱨᱤ ᱵᱟᱠᱚ ᱧᱟᱢ ᱟᱠᱟᱫᱟ᱾ ᱵᱤᱦᱟᱨ ᱨᱮᱱ ᱦᱚᱲ ᱚᱸᱰᱮ ᱦᱮᱡ ᱠᱟᱛᱮ ᱪᱟᱹᱠᱨᱤ ᱠᱟᱱᱟ, ᱢᱟᱜᱟᱨ ᱱᱚᱰᱮ ᱞᱳᱠᱟᱞ ᱦᱚᱲ ᱪᱟᱹᱠᱨᱤ ᱵᱟᱭ ᱧᱟᱢᱟ᱾ ᱯᱷᱤᱨ ᱵᱷᱤ ᱢᱤᱫ ᱵᱟᱨ ᱦᱚᱲ ᱚᱱᱠᱟᱱ ᱫᱟᱞᱟᱞ ᱢᱟᱪᱷᱟ ᱦᱚᱲ ᱢᱮᱱᱟᱜ ᱵᱚᱱᱟ ᱠᱷᱟᱡ ᱫᱚ ᱵᱤᱥᱛᱷᱟᱯᱚᱱ ᱵᱚᱱ ᱠᱩᱥᱤᱭᱟᱜᱼᱟ, ᱠᱳᱢᱯᱟᱱᱤ ᱵᱚᱱ ᱠᱩᱥᱤᱭᱟᱠᱚᱣᱟ᱾ ᱩᱱᱤ ᱫᱚ ᱪᱮᱫᱟᱜ? ᱟᱭᱟᱜ ᱠᱮᱣᱚᱞᱮ ᱧᱮᱞᱮᱜᱼᱟ, ᱥᱚᱢᱟᱡᱽ ᱠᱷᱚᱱ ᱩᱱᱤ ᱢᱚᱛᱞᱚᱵ ᱵᱟᱹᱱᱩᱜ ᱛᱟᱭᱟ᱾ ᱢᱟᱜᱟᱨ ᱤᱧᱟᱹᱜ ᱢᱮᱦᱱᱚᱛ ᱛᱮ ᱥᱚᱢᱟᱡᱽ ᱜᱮ ᱪᱟᱵᱟ ᱞᱮᱱᱠᱷᱟᱱ ᱟᱢ ᱡᱩᱠᱩᱨ ᱦᱚᱸ ᱰᱚᱲᱚ ᱠᱟᱛᱮ ᱪᱮᱫ ᱮᱢ ᱪᱤᱠᱟᱹᱭᱟ? ᱫᱷᱤᱱᱟᱹᱱ ᱫᱚ ᱪᱮᱫ ᱫᱤᱠᱩ ᱨᱮᱢ ᱢᱮᱥᱟᱜᱼᱟ ᱥᱮ ᱪᱮᱫ? ᱢᱮᱥᱟ ᱢᱮᱭᱟ ᱠᱚ ᱫᱤᱠᱩ? ᱵᱟᱠᱚ ᱢᱮᱥᱟ ᱢᱮᱭᱟ᱾ ᱚᱱᱟᱛᱮ ᱟᱜᱟᱨ ᱡᱟᱦᱟᱸ ᱜᱚᱴ ᱨᱮ ᱟᱢ ᱦᱮᱱᱟᱜ ᱢᱮᱭᱟ ᱵᱷᱟᱭ, ᱜᱚᱴ ᱥᱩᱨᱚᱠᱪᱷᱤᱛ ᱮᱢ ᱫᱚᱦᱚᱭᱟ, ᱛᱚᱵᱮ ᱜᱮ ᱟᱢ ᱦᱚᱸ ᱥᱩᱨᱚᱠᱪᱷᱤᱛ ᱦᱮᱱᱟᱜ ᱢᱮᱭᱟ᱾ ᱜᱚᱴ ᱟᱜᱟᱨ ᱥᱩᱨᱚᱠᱪᱷᱤᱛ ᱵᱟᱹᱱᱩᱜ ᱛᱟᱢᱟ ᱠᱷᱟᱱ ᱟᱢ ᱦᱚᱸ ᱥᱩᱨᱚᱠᱪᱷᱤᱛ ᱵᱟᱹᱱᱩᱜ ᱢᱮᱭᱟ᱾ ᱵᱤᱨ ᱵᱩᱨᱩ ᱠᱚᱨᱮ ᱧᱮᱞ ᱠᱚᱯᱮ, ᱥᱩᱠᱨᱤ ᱠᱚ, ᱢᱟᱨᱟᱜ ᱠᱚ, ᱭᱟ ᱦᱟᱹᱛᱤ ᱠᱚ, ᱱᱩᱠᱩ ᱜᱟᱹᱭ ᱡᱟᱱᱣᱟᱨ ᱠᱚ ᱧᱮᱞ ᱠᱚᱯᱮ, ᱢᱤᱫ ᱡᱩᱴ ᱨᱮ ᱦᱮᱱᱟᱜ ᱠᱚᱣᱟ, ᱢᱮᱱᱠᱷᱟᱱ ᱫᱚ ᱯᱚᱴᱤᱭᱟ ᱦᱚᱸ ᱵᱟᱭ ᱦᱟᱢᱞᱟ ᱫᱟᱲᱮᱭᱟᱜᱼᱟ ᱩᱱᱤ ᱴᱷᱮᱱ ᱫᱚ᱾ ᱥᱩᱨᱚᱠᱪᱷᱤᱛ ᱦᱮᱱᱟᱜ ᱠᱚᱣᱟ᱾ ᱡᱟᱦᱟᱸᱭ ᱵᱷᱮᱜᱟᱨ ᱮᱱᱟᱭ ᱵᱷᱟᱹᱭᱟ, ᱛᱩᱨᱟᱹᱛ ᱮ ᱡᱷᱟᱯᱴᱟᱣ ᱮᱭᱟ᱾ ᱚᱱᱟ ᱠᱚ ᱵᱩᱡᱷᱟᱹᱣ ᱫᱚᱨᱠᱟᱨ᱾ ᱡᱟᱱᱣᱟᱨ ᱠᱚ ᱚᱱᱟ ᱠᱚ ᱵᱩᱡᱽ ᱫᱟᱲᱮᱭᱟᱜ ᱠᱟᱱᱟ ᱠᱤ ᱵᱷᱟᱭ, ᱮᱠᱡᱩᱴᱛᱟ ᱨᱮᱜᱮ ᱢᱟᱱᱮ ᱠᱤ ᱢᱟᱦᱟᱱᱛᱟ ᱦᱮᱱᱟᱜᱼᱟ, ᱮᱠᱡᱩᱴᱛᱟ ᱨᱮᱜᱮ ᱢᱟᱱᱮ ᱠᱤ ᱫᱟᱲᱮ ᱦᱮᱱᱟᱜᱼᱟ᱾ ᱟᱵᱚ ᱥᱟᱱᱛᱟᱲ ᱦᱚᱯᱚᱱ ᱪᱮᱫᱟᱜ ᱵᱟᱵᱚᱱ ᱵᱩᱡᱷᱟᱹᱣᱟ? ᱦᱟᱨ ᱡᱟᱭᱜᱟ ᱵᱚᱱ ᱧᱮᱞᱟ, ᱡᱟᱦᱟᱸ ᱡᱟᱦᱟᱸ ᱟᱹᱫᱤᱵᱟᱹᱥᱤ ᱫᱷᱟᱨᱚᱦᱟᱨ ᱦᱮᱱᱟᱜᱼᱟ, ᱚᱸᱰᱮ ᱚᱸᱰᱮ ᱜᱮ ᱠᱮᱱᱫᱨᱚ ᱥᱚᱨᱠᱟᱨᱟᱜ ᱢᱮᱫ ᱞᱟᱜᱟᱜ ᱠᱟᱱ ᱛᱟᱭᱟ᱾ ᱢᱟᱲᱟᱝ ᱫᱚ ᱠᱮᱱᱫᱨᱚ ᱥᱚᱨᱠᱟᱨ ᱢᱟᱲᱟᱝ ᱦᱚᱸᱛᱮ ᱛᱟᱦᱮᱸ ᱠᱟᱱᱟ, ᱮᱭᱥᱤ ᱵᱟᱛ ᱵᱟᱹᱱᱩᱜᱼᱟ ᱠᱤ ᱵᱷᱟᱭ 10 ᱥᱟᱞ ᱞᱟᱦᱟ ᱨᱮ ᱠᱮᱱᱫᱨᱚ ᱭᱟ ᱥᱚᱨᱠᱟᱨ ᱜᱚᱴᱷᱚᱱ ᱟᱠᱟᱱᱟ, ᱚᱱᱟ ᱠᱷᱚᱱ ᱞᱟᱦᱟ ᱦᱚᱸ ᱠᱮᱱᱫᱨᱚ ᱥᱚᱨᱠᱟᱨ ᱛᱟᱦᱮᱸ ᱠᱟᱱᱟ᱾ ᱩᱱᱨᱮ ᱱᱚᱰᱮ ᱞᱩᱜᱩᱵᱩᱨᱩ ᱨᱮ ᱩᱱᱤ ᱦᱮᱰᱟᱨ ᱯᱞᱟᱱᱴ ᱨᱮ ᱩᱱᱤ ᱥᱟᱞᱟᱜ ᱢᱮᱫ ᱜᱮ ᱵᱟᱝ ᱢᱟᱨᱥᱟᱞᱚᱜ ᱠᱟᱱ ᱛᱟᱭ ᱛᱟᱦᱮᱱᱟ᱾ ᱟᱫᱚ ᱱᱤᱛᱚᱜ ᱦᱚᱲ ᱵᱚᱱ ᱢᱮᱱᱫᱟ, ᱵᱟᱝ ᱭᱟ, ᱠᱮᱱᱫᱨᱚ ᱥᱚᱨᱠᱟᱨ ᱱᱚᱰᱮ ᱦᱮᱰᱟᱨ ᱯᱞᱟᱱᱴ ᱞᱟᱹᱜᱤᱫ ᱢᱟᱱᱮ ᱠᱤ ᱢᱮᱫ ᱢᱟᱨᱥᱟᱞ ᱠᱟᱛᱮ ᱦᱮᱰᱟᱨ ᱯᱞᱟᱱᱴ ᱵᱮᱱᱟ, ᱞᱩᱜᱩᱵᱩᱨᱩ ᱟᱵᱚ ᱫᱚᱭ ᱮᱠᱣᱟᱭᱟᱨᱮᱫ ᱛᱟᱵᱚᱱᱟ, ᱟᱵᱚᱣᱟᱜ ᱫᱷᱟᱨᱚᱦᱟᱨᱮ ᱪᱟᱵᱟᱭᱮᱫᱼᱟ᱾ ᱱᱚᱣᱟ ᱫᱚ ᱠᱮᱱᱫᱨᱚ ᱥᱚᱨᱠᱟᱨᱟᱜ ᱴᱟᱨᱜᱮᱴ ᱦᱮᱰᱟᱨ ᱯᱞᱟᱱᱴ ᱫᱚ ᱵᱟᱝ ᱠᱟᱱᱟ᱾ ᱩᱱᱤᱭᱟᱜ ᱴᱟᱨᱜᱮᱴ ᱦᱮᱱᱟᱜ ᱛᱟᱭᱟ ᱠᱤ ᱣᱟᱦᱟᱸ, ᱢᱟᱱᱮ ᱠᱤ ᱱᱤᱛᱚᱜ ᱡᱚᱵ ᱧᱮᱞ ᱠᱮᱜᱼᱟᱭ ᱥᱮ ᱱᱚᱰᱮ ᱠᱤ ᱟᱹᱫᱤᱵᱟᱹᱥᱤ ᱱᱚᱰᱮ ᱩᱱᱟᱹᱜ ᱥᱟᱸᱜᱮ ᱠᱚ ᱡᱟᱢᱟᱜ ᱠᱟᱱᱟ, ᱯᱩᱨᱟᱹ ᱵᱤᱥᱥᱚ ᱨᱮᱱ ᱟᱹᱫᱤᱵᱟᱹᱥᱤ ᱠᱚ ᱡᱟᱢᱟᱜ ᱠᱟᱱᱟ᱾ ᱟᱨ ᱱᱤᱛ ᱩᱱᱤ ᱢᱚᱱᱮ ᱢᱚᱱᱮ ᱛᱮ ᱩᱱᱤ ᱞᱟᱜᱟᱣ ᱠᱟᱱᱟᱭ कि हम भारत को हिंदू राष्ट्र बनाएंगे। अगर आदिवासी का धरोहर ही खत्म हो जाएगा तो आदिवासी कहाँ, सब तो हिंदुए हो जाएगा। ᱱᱚᱣᱟ ᱠᱟᱱᱟ ᱠᱷᱮᱞ᱾ ᱚᱱᱟᱛᱮ ᱦᱟᱨ ᱡᱟᱭᱜᱟ ᱨᱮ ᱡᱟᱦᱟᱸ ᱡᱟᱦᱟᱸ ᱟᱹᱫᱤᱵᱟᱹᱥᱤ ᱫᱷᱟᱨᱚᱦᱟᱨ ᱨᱮᱱᱟᱜ, ᱚᱸᱰᱮ ᱚᱸᱰᱮ ᱜᱮ ᱦᱟᱡᱟᱨ ᱜᱚᱴᱮᱡ ᱵᱟᱦᱱᱟ ᱛᱮ ᱩᱱᱤ ᱫᱚᱭ ᱠᱮᱯᱪᱟᱨᱮᱜᱼᱟ, ᱛᱟᱠᱤ ᱚᱸᱰᱮ ᱟᱹᱫᱤᱵᱟᱹᱥᱤ ᱫᱷᱟᱨᱚᱦᱟᱨ ᱪᱟᱵᱟᱜ᱾ ᱦᱟᱨ ᱡᱟᱭᱜᱟ ᱨᱮ ᱛᱚ ᱪᱟᱵᱟᱭᱮᱱ ᱛᱟᱵᱚᱱᱟ᱾ ᱢᱟᱲᱟᱝ ᱨᱮ ᱟᱞᱮ ᱱᱚᱰᱮ ᱡᱚᱠᱷᱚᱱ ᱞᱩᱜᱩᱵᱩᱨᱩ ᱩᱛᱨᱟᱣ ᱥᱚᱢᱤᱛᱤ ᱱᱩᱠᱩ ᱠᱚ ᱵᱮᱨᱮᱫ ᱟᱠᱟᱫ, ᱪᱟᱞᱟᱜ ᱠᱟᱱ ᱛᱟᱦᱮᱱᱟ, ᱜᱷᱟᱱᱴᱟᱵᱟᱲᱤ ᱢᱮᱞᱟ ᱪᱟᱞᱟᱜ ᱠᱟᱱᱟ, ᱚᱱᱟ ᱵᱟᱫ ᱟᱞᱮ ᱞᱩᱜᱩᱵᱩᱨᱩ ᱜᱷᱟᱱᱴᱟᱵᱟᱲᱤ ᱥᱩᱨᱚᱠᱪᱷᱟ ᱥᱚᱢᱤᱛᱤ ᱞᱮ ᱵᱮᱨᱮᱫ ᱞᱮᱜᱼᱟ᱾ ᱩᱱᱨᱮ ᱟᱞᱮ ᱵᱟᱲᱟ ᱵᱟᱹᱵᱩ ᱥᱟᱞᱟᱜ, ᱢᱟᱱᱮ ᱠᱤ ᱚᱨᱩᱱ ᱠᱩᱢᱟᱨ ᱢᱟᱛᱷᱟ ᱵᱟᱲᱟ ᱵᱟᱹᱵᱩᱭ ᱛᱟᱦᱮᱸ ᱠᱟᱱᱟ, ᱩᱱᱤ ᱰᱟᱭᱨᱮᱠᱴ ᱤᱧ ᱢᱮᱛᱟᱭ ᱠᱟᱱ ᱛᱟᱦᱮᱱᱟ᱾ ᱩᱱᱤ ᱢᱮᱱᱮᱫ ᱛᱟᱦᱮᱱᱟ ᱠᱤ, "ᱵᱟᱹᱵᱩ, ᱛᱩᱢ ᱞᱳᱜ ᱠᱭᱟ ᱪᱟᱦᱛᱮ ᱦᱳ?" ᱤᱧ ᱢᱮᱛᱟ ᱫᱤᱧ, "ᱥᱟᱨ, ᱤᱧ ᱫᱚ ᱪᱮᱫ ᱦᱚᱸ ᱵᱟᱹᱧ ᱪᱟᱦᱟᱜ ᱠᱟᱱᱟ, ᱡᱟᱦᱟᱸ ᱡᱮ ᱞᱟᱛᱟᱨ ᱨᱮ ᱢᱚᱱᱫᱤᱨ ᱵᱮᱱᱟᱜ ᱠᱟᱱᱟ, ᱚᱱᱟ ᱢᱚᱱᱫᱤᱨ ᱵᱟᱝ ᱵᱮᱱᱟᱜ ᱪᱟᱹᱦᱤ, ᱟᱞᱮ ᱞᱟᱹᱜᱤᱫ ᱛᱚ ᱠᱩᱪ ᱡᱟᱭᱜᱟ ᱟᱲᱟᱜ ᱯᱮ᱾ ᱥᱚᱵ ᱡᱟᱭᱜᱟ ᱛᱚ ᱫᱤᱠᱩ ᱜᱮ ᱵᱷᱟᱹᱭ, ᱟᱞᱮ ᱫᱚ ᱪᱤᱞᱤ ᱠᱟᱱᱟᱞᱮ? ᱡᱟᱱᱣᱟᱨ᱾ ᱟᱞᱮᱭᱟᱜ ᱠᱚᱭ ᱢᱚᱡᱦᱚᱵ ᱵᱟᱹᱱᱩᱜ ᱛᱟᱞᱮᱭᱟ, ᱟᱞᱮᱭᱟᱜ ᱠᱚᱭ ᱯᱟᱦᱪᱟᱱ ᱵᱟᱹᱱᱩᱜ ᱛᱟᱞᱮᱭᱟ᱾ ᱠᱟᱥᱤ ᱟᱯᱮᱭᱟᱜ ᱜᱮ, ᱯᱨᱟᱭᱟᱜᱽ ᱟᱯᱮᱭᱟᱜ ᱜᱮ, ᱨᱟᱡᱽᱨᱟᱯᱟ ᱟᱯᱮᱭᱟᱜ ᱜᱮ, ᱢᱟᱱᱮ ᱠᱤ ᱫᱮᱣᱜᱷᱚᱨ ᱟᱯᱮᱭᱟᱜ ᱜᱮ, ᱵᱟᱥᱩᱠᱤᱱᱟᱛᱷ ᱟᱯᱮᱭᱟᱜ ᱜᱮ, ᱦᱟᱨ ᱡᱟᱭᱜᱟ ᱛᱚ ᱟᱯᱮ ᱜᱮ, ᱟᱡᱳᱫᱤᱭᱟᱹ ᱟᱯᱮ ᱜᱮ᱾ ᱟᱞᱮ ᱫᱚ ᱚᱠᱟ? ᱢᱟᱱᱮ ᱠᱤ ᱤᱱᱟᱹᱜ ᱜᱟᱱ ᱦᱚᱸ ᱟᱯᱮ ᱫᱚ ᱟᱯᱚᱛᱛᱤ ᱯᱮ ᱵᱩᱡᱷᱟᱹᱣ ᱮᱫᱟ? ᱚᱱᱟᱛᱮ ᱱᱚᱰᱮ ᱞᱟᱹᱜᱤᱫ ᱦᱚᱸ ᱯᱮ ᱢᱟᱱᱮ ᱠᱤ ᱦᱟᱡᱟᱨ ᱜᱚᱴᱮᱡ ᱵᱟᱦᱱᱟ ᱛᱮ ᱟᱞᱮ ᱯᱮ ᱵᱟᱡᱷᱟᱣᱮᱫ ᱞᱮᱭᱟ᱾ ᱚᱱᱠᱟ ᱵᱟᱲᱟ ᱵᱟᱹᱵᱩ ᱥᱟᱞᱟᱜ ᱰᱟᱭᱨᱮᱠᱴ ᱢᱟᱱᱮ ᱠᱤ ᱛᱟᱯᱟᱢ ᱦᱩᱭᱩᱜ ᱠᱟᱱ ᱛᱟᱦᱮᱱᱟ, ᱰᱤᱥᱠᱟᱥ ᱦᱩᱭᱩᱜ ᱠᱟᱱ ᱛᱟᱦᱮᱱᱟ᱾ ᱦᱟᱨ ᱯᱨᱚᱠᱟᱨ ᱛᱮ ᱩᱱᱨᱮ ᱟᱞᱮ ᱞᱟᱞᱯᱟᱹᱱᱤᱭᱟᱹ ᱨᱮ ᱱᱩᱠᱩ ᱜᱮ ᱡᱟᱦᱟᱸᱭ ᱱᱤᱛᱚᱜ ᱠᱚᱢᱤᱴᱤ ᱠᱚ ᱪᱟᱞᱟᱣ ᱮᱫᱟ, ᱱᱩᱠᱩ ᱜᱮ ᱟᱞᱮ ᱰᱮᱢᱮᱡᱽ ᱞᱮ ᱞᱟᱹᱜᱤᱫ ᱯᱨᱚᱭᱟᱥ᱾ ᱱᱩᱭ ᱠᱤᱥᱩᱱ ᱫᱟ ᱢᱟᱱᱮ ᱠᱤ ᱯᱨᱮᱡᱮᱱᱴ ᱦᱮᱱᱟᱭᱟ᱾ ᱟᱞᱮ ᱞᱩᱜᱩᱵᱩᱨᱩ ᱜᱷᱟᱱᱴᱟ ᱵᱟᱲᱮ ᱢᱟᱱᱮ ᱥᱩᱨᱚᱠᱪᱷᱟ ᱥᱚᱢᱤᱛᱤ ᱞᱮ ᱨᱟᱠᱟᱵ ᱠᱟᱱ ᱛᱟᱦᱮᱱᱟ ᱪᱚᱴ ᱥᱤᱵᱨᱟᱛᱨᱤ ᱨᱮ, ᱦᱟᱱᱛᱮ ᱠᱷᱚᱱ ᱢᱮᱥᱮᱡᱽ ᱠᱚ ᱵᱷᱮᱡᱟ ᱠᱮᱫᱟ, ᱵᱟᱝ ᱥᱮ ᱵᱚᱞᱮ ᱯᱨᱚᱥᱟᱥᱚᱱ ᱠᱚ ᱦᱤᱡᱩᱜ ᱠᱟᱱᱟ, ᱞᱟᱹᱭ ᱠᱟᱜ ᱠᱚᱣᱟ ᱠᱚ ᱵᱚᱞᱮ ᱚᱱᱟ ᱫᱚ MCC ᱠᱚ ᱫᱮᱡ ᱟᱠᱟᱱᱟ᱾ ᱩᱱᱨᱮ ᱱᱩᱠᱩ ᱠᱤᱥᱩᱱ ᱫᱟ ᱛᱟᱞᱮ ᱢᱮᱛᱟᱜ ᱠᱚᱣᱟ, "ᱫᱟᱫᱟ, ᱟᱯᱮ ᱫᱚ ᱪᱤᱱᱦᱤᱛ ᱦᱚᱲ ᱠᱟᱱᱟ ᱯᱮ, ᱟᱯᱮᱭᱟᱜ ᱠᱮᱥ ᱦᱮᱱᱟᱜ ᱛᱟᱯᱮᱭᱟ, ᱥᱟᱹᱨᱤᱜᱮ ᱟᱯᱮ ᱫᱚ ᱥᱟᱭᱤᱰᱚᱜ ᱯᱮ, ᱦᱳ ᱵᱷᱤ ᱥᱟᱠᱛᱟ ᱦᱟᱭ ᱯᱨᱚᱥᱟᱥᱚᱱ ᱮ ᱫᱮᱡᱚᱜᱼᱟ᱾" ᱱᱩᱠᱩ ᱞᱮ ᱥᱟᱭᱤᱰ ᱠᱟᱜ ᱠᱚᱣᱟ, ᱟᱞᱮ ᱠᱚᱞᱮ ᱛᱟᱦᱮᱸᱭᱮᱱᱟ, ᱪᱤᱞᱤ ᱦᱚᱸ ᱵᱟᱠᱚ ᱦᱮᱡ ᱞᱮᱱᱟ᱾ ᱪᱮᱫ ᱫᱟᱫᱟ? ᱪᱤᱞᱤ ᱦᱚᱸ ᱵᱟᱠᱚ ᱦᱮᱡ ᱞᱮᱱᱟ᱾ ᱩᱱᱨᱮ ᱩᱱᱟᱹᱜ ᱟᱞᱮ ᱠᱚ ᱰᱮᱢᱮᱡᱽ ᱠᱮᱫ ᱞᱮᱭᱟ, ᱩᱱᱟᱹᱜ ᱟᱞᱮ ᱠᱚ ᱰᱮᱢᱮᱡᱽ ᱠᱮᱫ ᱞᱮᱭᱟ, ᱱᱩᱠᱩ ᱥᱚᱢᱤᱛᱤ ᱨᱮᱱ ᱦᱚᱲ ᱜᱮ᱾ ᱫᱤᱠᱩ ᱠᱚ ᱛᱟᱦᱮᱸ ᱞᱮᱱᱟ, ᱡᱚᱛᱚ ᱠᱟᱹᱢᱤ ᱮᱱᱟ᱾ ᱱᱩᱠᱩᱣᱟᱜ ᱫᱚ ᱪᱮᱫ ᱠᱟᱱ ᱛᱟᱠᱚᱣᱟ ᱞᱩᱜᱩᱵᱩᱨᱩ ᱫᱚ? ᱱᱩᱠᱩᱣᱟᱜ ᱵᱟᱯ ᱨᱮᱭᱟᱜ ᱠᱟᱱᱟ ᱥᱮ ᱪᱮᱫ? ᱚᱱᱠᱟ ᱚᱸᱰᱮ ᱴᱚᱨᱪᱟᱨ ᱨᱮᱭᱟᱜ ᱟᱞᱮ ᱯᱨᱚᱭᱟᱥ, ᱚᱱᱠᱟ ᱟᱞᱮ ᱫᱟᱞ ᱞᱮ ᱨᱮᱭᱟᱜ ᱚᱸᱰᱮ ᱯᱨᱚᱭᱟᱥ᱾ ᱟᱜᱟᱨ ᱩᱱᱨᱮ ᱟᱜᱟᱨ ᱱᱩᱠᱩ ᱥᱚᱢᱤᱛᱤ ᱣᱟᱞᱟ, ᱟᱞᱮ ᱥᱚᱢᱤᱛᱤ ᱣᱟᱞᱟ ᱴᱷᱮᱡ ᱠᱷᱚᱱ ᱟᱞᱮ ᱵᱚᱱ, ᱢᱟᱱᱮ ᱠᱤ ᱩᱱᱠᱩ ᱫᱚ ᱤᱨᱥᱟ ᱪᱮᱫ? ᱵᱷᱟᱭ, ᱟᱞᱮ ᱥᱚᱢᱤᱛᱤ ᱞᱮ ᱪᱟᱞᱟᱣ ᱮᱫᱟ, ᱱᱩᱠᱩ ᱭᱟᱜ ᱠᱚ ᱦᱟᱹᱵᱤ ᱠᱷᱟᱡ ᱟᱵᱚ ᱢᱟ ᱠᱚ ᱢᱤᱫ ᱟᱲᱮ ᱵᱚᱱ᱾ ᱟᱨ ᱟᱞᱮ ᱛᱤᱱᱟᱹᱜ ᱫᱷᱟᱣ ᱩᱱᱠᱩ ᱯᱨᱚᱥᱛᱟᱵ ᱞᱮ ᱮᱢᱟᱜ ᱠᱚᱣᱟ, ᱵᱚᱞᱮ ᱠᱤ ᱵᱷᱟᱭ, ᱟᱞᱮ ᱫᱚ ᱚᱱᱟ ᱢᱚᱠᱥᱚᱫ ᱵᱟᱹᱱᱩᱜ ᱛᱟᱞᱮᱭᱟ, ᱟᱢ ᱫᱚ ᱯᱨᱳᱜᱨᱟᱢ ᱢᱚᱠᱥᱚᱫ ᱠᱟᱱ ᱛᱟᱢᱟ, ᱟᱞᱮ ᱫᱚ ᱥᱩᱨᱚᱠᱪᱷᱟ ᱢᱚᱠᱥᱚᱫ ᱠᱟᱱ ᱛᱟᱞᱮᱭᱟ᱾ ᱟᱢ ᱯᱨᱳᱜᱨᱟᱢ ᱪᱤᱠᱟᱹᱛᱮᱢ ᱯᱨᱳᱜᱨᱟᱢᱟ, ᱟᱢ ᱵᱟᱲᱟᱭ ᱠᱟᱢ ᱵᱟᱲᱟᱭ, ᱵᱷᱟᱭ, ᱟᱞᱮ ᱥᱩᱨᱚᱠᱪᱷᱟ ᱨᱮᱭᱟᱜ ᱯᱟᱨᱥᱚᱱᱟᱞ ᱡᱤᱢᱢᱟ ᱛᱟᱦᱮᱱᱟ᱾ ᱱᱤᱱ ᱢᱟᱨᱟᱝ ᱵᱩᱨᱩ ᱦᱮᱱᱟᱜ ᱛᱟᱵᱚᱱᱟ, ᱚᱱᱟ ᱥᱩᱨᱚᱠᱪᱷᱟ ᱨᱮᱭᱟᱜ ᱡᱤᱢᱢᱟ ᱟᱞᱮ ᱛᱮ᱾ ᱩᱱᱨᱮ ᱱᱩᱭ ᱞᱚᱵᱤᱱ ᱡᱮ ᱱᱤᱛᱚᱜ ᱦᱮᱱᱟᱭ ᱥᱚᱪᱤᱵᱽ ᱟᱨ ᱱᱩᱭ ᱵᱟᱵᱞᱤ, ᱱᱩᱠᱤᱱ ᱠᱤᱱ ᱢᱮᱛᱟᱭ, ᱪᱮᱫ ᱭᱟ ᱠᱚ ᱥᱩᱨᱚᱠᱪᱷᱟ, ᱫᱷᱤᱨᱤ ᱟᱨ ᱫᱟᱨᱮ? ᱱᱤᱛᱚᱜ ᱫᱚ ᱪᱮᱫ ᱞᱟᱹᱜᱤᱫ ᱮᱢ ᱜᱩᱜᱩᱞ ᱠᱟᱱᱟ, ᱫᱮᱞᱟ ᱵᱚᱱ ᱞᱩᱜᱩ ᱵᱩᱨᱩ ᱵᱚᱱ ᱵᱟᱧᱪᱟᱣᱟ? ᱩᱱ ᱨᱮᱜᱮ ᱟᱜᱟᱨ ᱱᱩᱠᱩ ᱟᱞᱚ ᱵᱟᱠᱚ ᱰᱮᱢᱮᱡᱽ ᱛᱟᱦᱮᱱ ᱠᱷᱟᱱ, ᱩᱱ ᱨᱮᱜᱮ ᱟᱞᱮ ᱛᱮᱭᱟᱨᱤ ᱛᱟᱦᱮᱱ ᱞᱮ, ᱪᱮᱫ ᱠᱤᱥᱩᱱ ᱫᱟ? ᱩᱱ ᱨᱮ ᱛᱮᱭᱟᱨᱤ ᱛᱟᱦᱮᱱ ᱞᱮ ᱠᱤ ᱯᱩᱨᱟᱹ ᱞᱩᱜᱩ ᱵᱩᱨᱩ ᱨᱮᱭᱟᱜ, ᱯᱩᱨᱟᱹ ᱞᱩᱜᱩ ᱵᱩᱨᱩ ᱨᱮᱭᱟᱜ ᱚᱱᱟ ᱢᱮᱱ ᱠᱟᱛᱮ NOC ᱩᱱ ᱨᱮᱜᱮ ᱟᱞᱮ ᱦᱟᱛᱟᱣ ᱨᱮᱭᱟᱜ ᱯᱨᱚᱭᱟᱥ ᱞᱮ ᱛᱟᱦᱮᱸ ᱞᱮᱱᱟ कि हमको लुगु बुरु घंटा, माने कि जितना भी लुगु बुरु का एरिया है, इस धरोहर के नाम से हमको NOC दिया जाए। ᱱᱟᱭᱠᱮ ᱠᱚ ᱦᱮᱰᱟᱨ ᱯᱞᱟᱱᱴ ᱵᱮᱱᱟᱜ ᱠᱟᱱᱟ, ᱟᱵᱚᱣᱟᱜ ᱫᱷᱟᱨᱚᱦᱟᱨ ᱪᱟᱵᱟᱜ ᱠᱟᱱᱟ᱾ ᱦᱮᱸᱫᱟᱭᱟ ᱠᱚᱠᱞᱚ ᱡᱚᱠᱷᱚᱱᱮ ᱯᱨᱳᱜᱨᱟᱢ ᱫᱟ, ᱩᱱ ᱫᱚ ᱮᱱᱟᱝ ᱥᱟᱺᱜᱤᱧ ᱥᱟᱺᱜᱤᱧ ᱨᱮᱱ ᱦᱚᱲ ᱭᱟ ᱱᱚᱰᱮ ᱦᱮᱡ ᱠᱟᱛᱮ ᱚᱸᱰᱮ ᱵᱚᱪᱚᱨ ᱵᱚᱪᱚᱨ ᱪᱮᱛᱟᱱ ᱪᱮᱛᱟᱱ ᱨᱚᱲ ᱦᱚᱴᱚ ᱠᱟᱫᱟ᱾ ᱱᱚᱰᱮ ᱨᱮᱱ ᱦᱚᱲ ᱢᱟ ᱵᱷᱤᱞᱩ ᱜᱮ ᱵᱟᱝ, ᱱᱚᱰᱮ ᱨᱮᱱ ᱦᱚᱲ ᱢᱟ ᱵᱩᱫᱽᱫᱷᱤᱡᱤᱵᱤ ᱜᱮ ᱵᱟᱝ, ᱪᱮᱫ ᱞᱩᱨ ᱜᱮ ᱵᱟᱹᱱᱩᱜ ᱛᱟᱞᱮ᱾ देंगे कि यहाँ कोई भी अगर वैसा होता है या पूरा देश में इसके विरुद्ध में अगर पूरा देश में एक बार चक्का जाम का ऐलान कर देंगे तो पूरा देश थम सा जाएगा। आप समझ लीजिए। ᱟᱨ ᱥᱟᱹᱦᱤ ᱵᱟᱛ ᱠᱟᱱᱟ, ᱟᱜᱟᱨ ᱱᱩᱠᱤᱱ ᱚᱱᱠᱟ ᱠᱮᱯᱟᱥᱤᱴᱤ ᱚᱱᱠᱟ ᱟᱜᱟᱨ ᱥᱟᱹᱦᱤ ᱡᱟᱭᱜᱟ ᱨᱮᱠᱤᱱ ᱛᱟᱦᱮᱸ ᱠᱚᱜᱼᱟ, ᱢᱮᱱᱠᱷᱟᱱ ᱞᱩᱜᱩᱵᱩᱨᱩ ᱜᱷᱟᱱᱴᱟ ᱵᱟᱲᱤ ᱨᱮᱱ ᱟᱫᱷᱭᱟᱪ ᱟᱨ ᱥᱚᱪᱤᱵᱽ ᱢᱤᱫ ᱫᱷᱟᱣ ᱟᱜᱟᱨ ᱠᱤᱱ ᱟᱫᱮᱥ ᱟᱥᱮ, ᱯᱩᱨᱟᱹ ᱫᱤᱥᱚᱢ ᱨᱮ ᱪᱟᱠᱟ ᱡᱟᱢᱚᱜᱼᱟ ᱦᱳ᱾ ᱯᱩᱨᱟᱹ ᱫᱤᱥᱚᱢ ᱨᱮ ᱪᱟᱠᱟ ᱡᱟᱢᱚᱜᱼᱟ᱾ ᱩᱱᱟᱹᱜ ᱥᱟᱱᱛᱟᱲ ᱦᱚᱯᱚᱱ ᱱᱩ ᱴᱷᱮᱱ, ᱢᱟᱱᱮ ᱠᱤ ᱱᱚᱰᱮᱱᱟᱜ ᱟᱥᱛᱷᱟ ᱟᱨ ᱵᱤᱥᱣᱟᱥ ᱦᱮᱱᱟᱜᱼᱟ, ᱟᱨ ᱱᱩᱠᱤᱱᱟᱜ ᱩᱢᱩᱞ ᱛᱮᱠᱚ ᱦᱤᱡᱩᱜ ᱠᱟᱱᱟ, ᱢᱟᱜᱟᱨ ᱱᱩᱠᱤᱱ ᱜᱷᱮᱥᱴᱟᱣᱟᱜ ᱰᱷᱚᱝ ᱜᱮ ᱵᱟᱹᱱᱩᱜ ᱛᱟᱹᱠᱤᱱᱟ᱾ ᱱᱤᱛᱚᱜ ᱠᱚ ᱢᱮᱱᱫᱟ ᱵᱟᱝ ᱯᱚᱨᱭᱚᱴᱚᱠ ᱵᱮᱱᱟᱜᱼᱟ, ᱥᱩᱱᱫᱨᱤᱠᱚᱨᱚᱱ ᱟᱵᱚᱱ᱾ ᱪᱮᱫ ᱥᱩᱱᱫᱨᱤᱠᱚᱨᱚᱱ ᱭᱟ? ᱨᱚᱲ ᱫᱚᱢ ᱨᱚᱲᱟ ᱵᱟᱝ ᱫᱚ, ᱤᱧ ᱫᱚ ᱢᱟᱱᱮ ᱠᱤ ᱯᱨᱟᱠᱨᱤᱛᱤᱠ ᱵᱚᱸᱜᱟ ᱣᱟᱞᱟ ᱠᱟᱹᱱᱟᱹᱧ, ᱯᱨᱟᱠᱨᱤᱛᱤᱠ ᱯᱩᱡᱟᱦᱟᱨ ᱠᱟᱹᱱᱟᱹᱧ᱾ ᱯᱨᱟᱠᱨᱤᱛᱤᱠ ᱯᱩᱡᱟᱦᱟᱨ ᱠᱟᱱ ᱠᱷᱟᱱ ᱩᱥᱠᱳ ᱵᱟᱱᱟᱣᱴᱤ ᱠᱟ ᱠᱭᱟ ᱡᱟᱨᱩᱨᱟᱛ ᱦᱟᱭ ᱵᱷᱤᱭᱟ? ᱡᱮᱞᱮᱠᱟ ᱫᱷᱤᱨᱤ ᱦᱮᱱᱟᱜ, ᱡᱮᱞᱮᱠᱟ ᱫᱟᱨᱮ ᱦᱮᱱᱟᱜ, ᱡᱮᱞᱮᱠᱟ ᱜᱷᱟᱥ ᱦᱮᱱᱟᱜ, ᱡᱮᱞᱮᱠᱟ ᱪᱟᱴᱟᱱᱤ ᱦᱮᱱᱟᱜ, ᱚᱱᱠᱟ ᱜᱮ ᱛᱟᱦᱮᱱᱟ, ᱚᱱᱟ ᱜᱮ ᱯᱨᱟᱠᱨᱤᱛᱤᱠ ᱠᱚ ᱢᱟᱱᱟᱣᱟ᱾ ᱟᱫᱚ ᱢᱮᱱᱫᱟ ᱵᱟᱝ, ᱱᱚᱝᱠᱟᱭᱟᱵᱚᱱ, ᱦᱟᱱᱠᱟᱭᱟᱵᱚᱱ᱾ ᱟᱨᱮ ᱵᱩᱲᱵᱟᱠ ᱦᱚᱲ ᱪᱮᱫᱟᱜ ᱯᱮ ᱵᱮᱱᱟᱣ ᱠᱚᱣᱟ? ᱩᱱᱠᱩ ᱠᱚ ᱢᱮᱱᱫᱟ, "ᱟᱨᱮ ᱭᱟᱨ, ᱱᱚᱝᱠᱟ ᱛᱮ ᱥᱩᱱᱫᱨᱤᱠᱚᱨᱚᱱ ᱟᱠᱷᱮ ᱴᱮᱱᱰᱟᱨ ᱤᱧ ᱧᱟᱢᱟ, ᱤᱧ ᱵᱟᱹᱧ ᱧᱟᱢ ᱨᱮᱦᱚᱸ ᱤᱧ ᱢᱟᱫᱷᱭᱚᱢ ᱛᱮ ᱴᱷᱤᱠᱮᱫᱟᱨ ᱪᱟᱞᱟᱜᱼᱟ, ᱥᱟᱞᱟ ᱠᱚᱢᱤᱥᱚᱱ ᱢᱤᱞᱮᱜᱟ ᱦᱟᱢᱠᱳ᱾" ᱥᱤᱫᱷᱤ ᱵᱟᱛ ᱦᱮᱱᱟᱜᱼᱟ᱾ ᱚᱱᱟᱛᱮ ᱱᱩᱠᱩ ᱥᱚᱵ ᱚᱱᱮ ᱚᱱᱠᱟ ᱪᱟᱞᱟᱜ ᱠᱟᱱᱟ᱾ ᱟᱨ ᱱᱤᱛᱚᱜ ᱦᱟᱸᱜ ᱵᱷᱟᱭ ᱟᱢ ᱰᱷᱮᱨ ᱱᱚᱰᱮ ᱫᱚ᱾ ᱤᱥᱞᱤᱭᱮ ᱱᱚᱣᱟ ᱠᱚᱛᱮ, ᱱᱚᱣᱟ ᱪᱟᱞᱛᱮ ᱛᱮ ᱡᱮᱛᱱᱟ ᱵᱷᱤ ᱱᱚᱣᱟ ᱞᱩᱜᱩᱵᱩᱨᱩ ᱫᱷᱟᱨᱮ ᱨᱮ ᱜᱨᱟᱢ ᱥᱚᱵᱷᱟ ᱡᱮᱛᱱᱟ ᱵᱷᱤ ᱥᱟᱱᱛᱟᱲ ᱦᱮᱱᱟᱜ ᱵᱚᱱᱟ, ᱥᱟᱶ ᱥᱟᱶᱛᱮ ᱡᱤᱛᱱᱟ ᱵᱷᱤ ᱟᱹᱛᱩ ᱨᱮ ᱥᱟᱱᱛᱟᱲ ᱦᱮᱱᱟᱜ ᱵᱚᱱᱟ, 10 ᱛᱟᱹᱨᱤᱠᱷ ᱦᱤᱞᱳᱜ ᱫᱩᱲᱩᱵ ᱨᱮᱭᱟᱜ ᱥᱚᱛᱟᱦ ᱠᱟᱵᱷᱤ ᱵᱷᱤ ᱚᱱᱟ ᱠᱮ ᱵᱟᱫ ᱟᱜᱟᱨ ᱫᱩᱲᱩᱵ ᱦᱩᱭᱩᱜᱼᱟ, ᱫᱩᱲᱩᱵ ᱵᱚᱱ ᱱᱤᱨᱫᱷᱟᱨᱤᱛ ᱢᱟ ᱜᱨᱟᱢ ᱥᱚᱵᱷᱟ ᱢᱟᱫᱷᱭᱚᱢ ᱛᱮ, ᱟᱨ ᱤᱱᱟᱹ ᱟᱫᱷᱭᱚᱠ ᱟᱨ ᱥᱚᱪᱤᱵ ᱵᱚᱱ ᱠᱩᱞᱤ ᱠᱤᱱᱟ, ᱟᱠᱟ ᱥᱮᱫ ᱟᱵᱮᱱ ᱜᱚᱦᱚᱲ ᱤᱫᱤᱭᱮᱫᱟ? ᱟᱨ ᱛᱷᱟᱱᱟ ᱣᱟᱞᱟ ᱴᱷᱮᱱ ᱠᱚ ᱯᱟᱨᱢᱤᱥᱚᱱ, ᱪᱮᱫ ᱨᱮᱭᱟᱜ ᱯᱟᱨᱢᱤᱥᱚᱱ ᱭᱟ? ᱟᱵᱚᱣᱟᱜ ᱡᱤᱛᱱᱟ ᱵᱷᱤ ᱟᱵᱚᱣᱟᱜ ᱥᱟᱝᱥᱠᱨᱤᱛᱤᱠ ᱯᱨᱳᱜᱨᱟᱢ ᱦᱮᱱᱟᱜᱼᱟ, ᱨᱟᱡᱽᱱᱤᱛᱤᱠ ᱛᱚᱨ ᱛᱮᱵᱚᱱ ᱤᱫᱤᱭᱟ, ᱨᱟᱡᱽᱱᱤᱛᱤᱠ ᱛᱚᱨ ᱛᱮᱵᱚᱱ ᱧᱮᱞᱟ, ᱚᱴᱳᱢᱮᱴᱤᱠ ᱦᱮᱱᱟᱜᱼᱟ ᱠᱤ ᱟᱵᱚᱣᱟᱜ ᱫᱷᱟᱨᱚᱦᱟᱨ ᱵᱟᱹᱲᱤᱡᱚᱜᱼᱟ, ᱟᱵᱚᱣᱟᱜ ᱥᱟᱝᱥᱠᱨᱤᱛᱤᱠ ᱵᱟᱹᱲᱤᱡᱚᱜᱼᱟ, ᱟᱵᱚᱣᱟᱜ ᱟᱹᱨᱤᱪᱟᱹᱞᱤ ᱟᱵᱚ ᱛᱮᱜᱮ ᱵᱚᱱ ᱵᱟᱹᱲᱤᱡ ᱮᱫᱟ, ᱚᱠᱚᱭ ᱦᱚᱸ ᱟᱵᱚ ᱫᱚ ᱵᱟᱭ ᱵᱟᱹᱲᱤᱡ ᱮᱫ ᱛᱟᱵᱚᱱᱟ᱾ ᱱᱤᱛᱚᱜ ᱵᱟᱯᱞᱟ ᱵᱤᱦᱟᱹ ᱨᱮ ᱵᱟᱹᱭ ᱵᱟᱹᱭ ᱛᱮ ᱥᱚᱵ ᱵᱚᱱ ᱵᱚᱫᱚᱞ ᱪᱟᱵᱟ ᱠᱮᱫᱟ᱾ ᱚᱠᱚᱭᱮ ᱵᱚᱫᱚᱞ ᱠᱟᱜ? ᱢᱟᱱᱮ ᱠᱤ ᱡᱟᱦᱟᱸᱭ ᱞᱟᱹᱭ ᱠᱟᱜ ᱵᱚᱱᱟ ᱵᱚᱞᱮ ᱱᱚᱝᱠᱟᱭ ᱯᱮ? ᱤᱭᱟᱹ, ᱟᱢ ᱫᱚ ᱟᱢᱟᱜ ᱚᱲᱟᱜ ᱫᱚ ᱵᱟᱢ ᱧᱮᱞ ᱫᱟ, ᱦᱚᱲᱟᱜ ᱚᱲᱟᱜ ᱮᱢ ᱧᱮᱞ ᱫᱟ ᱠᱷᱟᱹᱞᱤ ᱴᱟᱸᱜ᱾ ᱦᱚᱲᱮ ᱢᱮᱱᱫᱟ, ᱱᱩᱭ ᱠᱣᱟᱴᱟᱨ ᱨᱮ ᱦᱚᱲᱮ ᱛᱟᱦᱮᱱ ᱠᱟᱱᱟ, ᱩᱱᱤ ᱢᱮᱱᱫᱟ, "ᱪᱟᱢᱚᱪ ᱛᱤᱧ ᱡᱚᱢᱟ", ᱟᱢ ᱫᱚ ᱚᱲᱟᱜ ᱨᱮᱦᱚᱸ ᱢᱮᱱᱟ, "ᱤᱧ ᱦᱚᱸ ᱪᱟᱢᱚᱪ ᱛᱤᱧ ᱡᱚᱢᱟ᱾" ᱤᱥᱞᱤᱭᱮ ᱩᱱᱤ ᱟᱨ ᱟᱢ ᱨᱮᱫᱚ ᱚᱱᱛᱚᱨ ᱦᱮᱱᱟᱜᱼᱟ ᱵᱷᱟᱭ, ᱟᱢ ᱫᱚ ᱡᱚᱢᱤᱱᱫᱟᱨ ᱠᱟᱱᱟᱢ, ᱱᱚᱰᱮ ᱨᱮ ᱵᱚᱸᱜᱟ ᱵᱩᱨᱩ ᱥᱚᱢᱟᱱ ᱦᱚᱲ ᱠᱟᱱᱟᱢ᱾ ᱥᱮᱫᱟᱭ ᱨᱮ ᱦᱟᱲᱟᱢ ᱠᱚᱠᱚ ᱢᱮᱱᱮᱫ ᱛᱟᱦᱮᱱᱟ, "ᱥᱮᱸᱫᱽᱨᱟᱢ ᱪᱟᱞᱟᱜ ᱠᱷᱟᱡ ᱥᱮᱸᱫᱽᱨᱟᱭ ᱢᱮ, ᱵᱟᱡᱟᱨ ᱯᱮᱲᱟ ᱦᱚᱲᱚᱜ ᱮᱢ ᱪᱟᱞᱟᱜ ᱠᱷᱟᱡ ᱟᱞᱚᱢ ᱥᱮᱸᱫᱽᱨᱟᱭᱟ᱾ ᱡᱟᱦᱟᱸ ᱛᱮ ᱯᱮᱲᱟ ᱦᱚᱲᱚᱜ ᱮᱢ ᱪᱟᱞᱟᱜ ᱠᱟᱱᱟ ᱦᱚᱨ ᱛᱮ ᱠᱷᱟᱡ ᱫᱚ ᱪᱤᱞᱤ ᱦᱚᱸ ᱟᱜᱟᱨ ᱪᱮᱬᱮ ᱪᱤᱯᱨᱩᱫ ᱡᱟᱦᱟᱸ ᱨᱮᱜᱮ ᱦᱚᱨ ᱨᱮ ᱦᱮᱱᱟᱭᱟ, ᱫᱷᱤᱨᱤ ᱛᱮ ᱟᱞᱚᱢ ᱛᱟᱯᱟᱜᱮᱭᱟ᱾ ᱪᱮᱫᱟᱜ? ᱟᱵᱚ ᱥᱟᱶ ᱥᱟᱶᱛᱮ ᱟᱵᱚᱨᱮᱱ ᱵᱚᱸᱜᱟ ᱵᱩᱨᱩ ᱥᱚᱸᱜᱮ ᱛᱮᱠᱚ ᱫᱟᱬᱟᱭᱟ᱾ ᱪᱮᱬᱮ ᱪᱤᱯᱨᱩᱫ ᱨᱩᱯ ᱛᱮ ᱟᱢᱮ ᱨᱟᱪᱷᱟᱭᱮᱫ ᱢᱮ᱾ ᱩᱱᱟᱹᱜ ᱟᱵᱚ ᱴᱷᱮᱱ ᱫᱟᱲᱮ ᱦᱮᱱᱟᱜᱼᱟ, ᱟᱵᱚ ᱵᱚᱸᱜᱟ ᱵᱩᱨᱩ ᱥᱚᱢᱟᱱ ᱦᱚᱲ ᱠᱟᱱᱟ ᱵᱚᱱ, ᱢᱟᱜᱟᱨ ᱥᱟᱱᱛᱟᱲ ᱦᱚᱯᱚᱱ ᱵᱩᱡᱽ ᱜᱮ ᱵᱟᱵᱚᱱ ᱵᱩᱡᱟ᱾ ᱪᱟᱸᱫ ᱴᱟᱠᱟ ᱞᱟᱹᱜᱤᱫ ᱛᱩᱨᱟᱹᱛ ᱮᱢ ᱟᱹᱠᱷᱨᱤᱧᱚᱜᱼᱟ᱾ ᱚᱱᱟᱛᱮ ᱤᱧᱟᱹᱜ ᱢᱮᱱ ᱦᱮᱱᱟᱜ ᱛᱤᱧᱟᱹ, ᱡᱮᱛᱱᱟ ᱵᱷᱤ ᱥᱚᱢᱚᱭ ᱥᱮ ᱛᱚ ᱟᱹᱰᱤ ᱢᱟᱨᱟᱝ ᱦᱮᱱᱟᱜᱼᱟ, ᱢᱟᱜᱟᱨ ᱤᱧᱟᱹᱜ ᱢᱮᱱ ᱦᱮᱱᱟᱜ ᱛᱤᱧᱟᱹ, ᱱᱚᱣᱟ ᱵᱟᱧᱪᱟᱣ ᱞᱟᱹᱜᱤᱫ ᱟᱫᱷᱭᱟᱠ ᱜᱷᱟᱱᱴᱟᱵᱟᱲᱤ, ᱞᱩᱜᱩᱵᱩᱨᱩ ᱜᱷᱟᱱᱴᱟᱵᱟᱲᱤ ᱟᱫᱷᱭᱟᱠ, ᱩᱱᱠᱤᱱ ᱟᱜᱟᱨ ᱩᱱᱠᱤᱱ ᱦᱚᱸ ᱟᱜᱟᱨ ᱵᱟᱹᱠᱤᱱ ᱯᱟᱱᱛᱮᱜ ᱠᱟᱱᱟ, ᱢᱮᱱᱠᱷᱟᱱ ᱱᱚᱣᱟ ᱟᱲᱮ ᱯᱟᱥᱮ ᱨᱮᱱ ᱜᱨᱟᱢ ᱥᱚᱵᱷᱟ ᱥᱟᱶᱛᱮ ᱟᱜᱟᱨ ᱚᱱᱟ ᱠᱚ ᱯᱟᱦᱞᱮ ᱨᱮ ᱥᱚᱢᱚᱥᱭᱟ ᱨᱮ ᱟᱜᱟᱨ ᱥᱚᱢᱟᱫᱷᱟᱱ ᱵᱟᱝ ᱦᱩᱭᱩᱜ ᱠᱟᱱᱟ, ᱢᱮᱱᱠᱷᱟᱱ ᱡᱮ ᱦᱤᱞᱳᱜ ᱞᱩᱜᱩᱵᱩᱨᱩ ᱜᱷᱟᱱᱴᱟ ᱵᱟᱲᱤ ᱡᱮ ᱱᱤᱭᱟᱹ ᱫᱷᱟᱣ ᱢᱮᱞᱟ ᱠᱚ ᱚᱨᱜᱟᱱᱟᱭᱡᱟᱨ ᱥᱮ, ᱤᱱᱟᱹ ᱦᱤᱞᱳᱜ ᱩᱱᱠᱤᱱ ᱞᱩᱛᱩᱨ ᱥᱟᱵ ᱠᱟᱛᱮ ᱵᱚᱱ ᱢᱮᱛᱟᱣ ᱠᱤᱱᱟ ᱠᱤ ᱟᱞᱮ ᱢᱮᱥᱮ ᱨᱮ ᱡᱟᱦᱟᱸᱭ ᱢᱤᱫ ᱦᱚᱲ ᱨᱚᱲ ᱞᱟᱹᱜᱤᱫ ᱡᱟᱭᱜᱟ ᱪᱟᱹᱦᱤ, ᱟᱨ ᱤᱱᱟᱹ ᱦᱤᱞᱳᱜ ᱵᱚᱱ ᱟᱦᱣᱟᱱᱟ᱾ ᱤᱱᱟᱹ ᱦᱤᱞᱳᱜ ᱵᱚᱱ ᱟᱦᱣᱟᱱᱟ, ᱛᱤᱦᱤᱧ ᱫᱚ ᱜᱷᱟᱱᱴᱟ ᱵᱟᱲᱤ ᱢᱟᱱᱮ ᱠᱤ ᱠᱟᱨᱛᱤᱠ ᱯᱩᱨᱱᱤᱢᱟ ᱢᱮᱱᱛᱮ ᱫᱤᱥᱚᱢ ᱯᱮᱲᱟ ᱯᱮ ᱦᱮᱡ ᱠᱟᱱ ᱛᱟᱵᱚᱱᱟ ᱦᱳ, ᱱᱚᱣᱟ ᱞᱩᱜᱩ ᱵᱩᱨᱩ ᱞᱚᱜ ᱠᱟᱱ ᱛᱟᱵᱚᱱᱟ, ᱴᱷᱩᱜ ᱠᱟᱱ ᱛᱟᱵᱚᱱᱟ, ᱱᱚᱣᱟ ᱵᱟᱧᱪᱟᱣ ᱞᱟᱹᱜᱤᱫ ᱢᱟ ᱛᱤᱥ ᱯᱮ ᱦᱤᱡᱩᱜ ᱠᱟᱱᱟ? ᱱᱤᱭᱟᱹ ᱫᱤᱱ ᱨᱮ ᱟᱞᱮ ᱫᱤᱱ ᱞᱮ ᱱᱮᱰᱟᱣ ᱠᱟᱜᱼᱟ᱾ ᱥᱟᱹᱨᱤ ᱜᱮ ᱟᱜᱟᱨ ᱞᱩᱜᱩ ᱵᱩᱨᱩ ᱯᱨᱚᱛᱤ ᱟᱯᱮ ᱡᱚᱛᱚ ᱥᱟᱱᱛᱟᱲ ᱦᱚᱯᱚᱱ ᱥᱟᱫᱟ ᱦᱮᱱᱟᱜ ᱛᱟᱯᱮᱭᱟ, ᱥᱮ ᱱᱚᱰᱮ ᱦᱚᱲ ᱵᱷᱤᱲ ᱯᱮ ᱦᱤᱡᱩᱜ ᱠᱟᱱᱟ, ᱚᱱᱟ ᱫᱚ ᱱᱤᱭᱟᱹ ᱛᱟᱹᱨᱤᱠᱷ ᱦᱤᱞᱳᱜ ᱞᱮ ᱧᱮᱞ ᱛᱟᱯᱮᱭᱟ, ᱤᱱᱟᱹ ᱦᱤᱞᱳᱜ ᱰᱮᱴ ᱵᱚᱱ ᱜᱷᱳᱥᱱᱟ ᱜᱚᱫ ᱠᱟᱜᱼᱟ᱾ ᱟᱨ ᱡᱮ ᱦᱤᱞᱳᱜ ᱦᱚᱲ ᱠᱚ ᱡᱟᱢᱟ, ᱩᱱᱟᱹ ᱦᱤᱞᱳᱜ, ᱢᱟᱱᱮ ᱠᱤ ᱡᱮ ᱦᱤᱞᱳᱜ ᱰᱮᱴ ᱵᱚᱱ ᱜᱷᱳᱥᱱᱟᱭᱟ, ᱩᱱᱟᱹ ᱦᱤᱞᱳᱜ ᱯᱩᱨᱟᱹ ᱞᱟᱞᱯᱟᱹᱱᱤᱭᱟᱹ ᱮᱠᱫᱚᱢ ᱯᱩᱨᱟᱹ ᱱᱚᱣᱟ ᱨᱳᱰ ᱦᱮᱱᱟᱜ, ᱫᱤᱥᱚᱢ ᱨᱮᱱ ᱦᱚᱲ ᱦᱮᱡ ᱠᱟᱛᱮ ᱯᱩᱨᱟᱹ ᱨᱳᱰ ᱮᱠᱫᱚᱢ ᱥᱤᱞ᱾ ᱡᱟᱵ ᱛᱟᱠ ᱱᱚᱣᱟ ᱣᱟᱯᱟᱥ ᱵᱟᱝ ᱦᱩᱭᱩᱜᱼᱟ, ᱛᱟᱵ ᱛᱟᱠ ᱟᱵᱚ ᱨᱳᱰ ᱟᱲᱟᱜ ᱜᱮ ᱵᱟᱵᱚᱱ ᱟᱲᱟᱜᱟ᱾ ᱚᱱᱟᱨᱮ ᱞᱤᱠᱷᱤᱛ ᱠᱮ ᱛᱚᱨ ᱯᱟᱨ ᱟᱵᱚᱨᱮᱱ ᱥᱚᱨᱠᱟᱨ ᱠᱟᱱᱟᱭ, ᱱᱤᱛ ᱟᱜᱟᱨ ᱟᱵᱚᱣᱟᱜ ᱦᱚᱠ ᱚᱫᱷᱤᱠᱟᱨ ᱵᱟᱝ ᱵᱟᱧᱪᱟᱣ ᱠᱷᱟᱱ ᱛᱤᱥᱮᱢ ᱵᱟᱧᱪᱟᱣᱟ? ᱟᱫᱚ ᱢᱮᱱᱟ ᱦᱮᱸᱫᱟᱭᱟ ᱟᱵᱚᱨᱮᱱ ᱥᱚᱨᱠᱟᱨ ᱵᱚ ᱢᱮᱱᱟ ᱵᱟᱭ ᱮᱢᱟ ᱵᱚᱱ ᱠᱟᱱᱟ, ᱠᱚᱭᱟᱢ ᱛᱚᱵᱮ ᱥᱮ ᱮᱢᱟᱢᱟᱭ ᱠᱟᱨᱮᱠᱴᱟᱨ᱾ ᱞᱟᱹᱲᱦᱟᱹᱭ ᱫᱚᱨᱠᱟᱨ᱾ ᱟᱵᱚ ᱫᱚ ᱮᱱᱟᱝ ᱠᱷᱚᱱ ᱞᱟᱹᱲᱦᱟᱹᱭ ᱠᱟᱱ ᱫᱚ ᱪᱮᱫ ᱦᱚᱸ ᱵᱟᱹᱱᱩᱜᱼᱟ᱾ ᱪᱮᱫᱟᱜ ᱥᱮ ᱤᱥᱞᱤᱭᱮ ᱟᱵᱚ ᱫᱚ ᱞᱟᱹᱲᱦᱟᱹᱭᱚᱜ ᱠᱟᱱᱟ, ᱡᱚᱛᱚ ᱟᱵᱚᱣᱟᱜ ᱜᱮ ᱦᱮᱱᱟᱜᱼᱟ ᱵᱷᱟᱹᱭ᱾ ᱱᱟᱛᱮ ᱠᱷᱚᱡ ᱦᱚᱸ ᱚᱨ ᱢᱮᱭᱟ, ᱱᱟᱛᱮ ᱠᱷᱚᱡ ᱦᱚᱸ ᱚᱨ ᱢᱮᱭᱟ᱾ ᱠᱟᱹᱭ ᱠᱟᱹᱭ ᱦᱟᱹᱱᱤ ᱴᱷᱮᱡ ᱦᱮᱱᱟᱜᱼᱟ ᱦᱳᱭ ᱵᱟᱝ᱾ ᱟᱢ ᱦᱟᱡᱟᱨ ᱯᱨᱚᱠᱟᱨ ᱛᱮ ᱟᱢᱮ ᱞᱚᱪᱟ ᱤᱫᱤᱭᱮᱫ ᱢᱮᱭᱟ, ᱵᱟᱢ ᱞᱟᱹᱲᱦᱟᱹᱭ ᱠᱷᱟᱱ ᱟᱢ ᱵᱟᱧᱪᱟᱣ ᱫᱟᱲᱮᱭᱟᱜ ᱟᱢ ᱦᱳᱭ ᱵᱟᱝ᱾ ᱦᱚᱲ ᱵᱚᱱ ᱰᱮᱢᱮᱡᱽ ᱤᱫᱤᱜ ᱠᱟᱱᱟ, ᱦᱟᱨ ᱡᱟᱭᱜᱟ ᱨᱮ ᱧᱮᱞ ᱢᱮ, ᱥᱚᱵ ᱞᱮᱠᱟᱨ ᱛᱮ ᱟᱵᱚ ᱜᱮᱠᱚ ᱰᱮᱢᱮᱡᱽ ᱮᱫ ᱵᱚᱱᱟ, ᱟᱨ ᱯᱷᱤᱨ ᱵᱷᱤ ᱦᱚᱲ ᱵᱟᱢ ᱡᱟᱜᱽᱨᱩᱛᱚᱜ ᱠᱟᱱᱟ᱾ ᱤᱡᱽᱡᱚᱛ ᱨᱮ, ᱯᱨᱚᱛᱤᱥᱴᱷᱟ ᱨᱮ, ᱥᱟᱨᱟ ᱦᱚᱲ ᱨᱮ, ᱡᱟᱦᱟᱸ ᱨᱮ ᱫᱤᱠᱩ ᱥᱟᱞᱟᱜ ᱢᱤᱫ ᱠᱟᱛᱮᱢ ᱛᱟᱯᱟᱱᱟ, ᱠᱩᱴᱟᱹᱢ ᱜᱚᱡ ᱠᱮᱫ ᱢᱮᱭᱟ᱾ ᱡᱟᱦᱟᱸ ᱨᱮ ᱢᱤᱫ ᱠᱟᱛᱮ ᱦᱚᱲᱮᱢ ᱛᱟᱹᱠᱤ ᱠᱮᱫᱮᱭᱟ, ᱠᱩᱴᱟᱹᱢ ᱜᱚᱡ ᱠᱮᱫ ᱢᱮᱭᱟ᱾ ᱚᱠᱚᱭ ᱨᱚᱲ ᱦᱚᱲ ᱵᱟᱝ, ᱥᱮᱛᱟ ᱯᱩᱥᱤ ᱤᱱᱟᱹ ᱦᱚᱸ ᱟᱵᱚᱣᱟᱜ ᱡᱩᱢᱤᱫ ᱵᱟᱹᱱᱩᱜ ᱛᱟᱵᱚᱱᱟ᱾ ᱢᱤᱫᱴᱮᱡ ᱥᱮᱛᱟᱭ ᱫᱟᱬᱟ ᱟᱠᱟᱫ ᱡᱟᱦᱟᱸᱴᱟᱜ, ᱤᱥᱞᱤᱭᱮ ᱟᱵᱚ ᱱᱤᱛᱚᱜ ᱦᱚᱲ, ᱠᱩᱪ ᱦᱚᱲ ᱚᱞ ᱯᱟᱲᱦᱟᱣ ᱠᱟᱱᱟ ᱵᱚᱱ, ᱟᱵᱚᱣᱟᱜ ᱠᱚ ᱢᱮᱛᱟᱜ ᱠᱟᱱᱟ ᱟᱱᱫᱷ ᱵᱤᱥᱣᱟᱥ᱾ ᱵᱤᱥᱣᱟᱥ ᱱᱤᱭᱮ ᱫᱚ ᱟᱵᱚᱣᱟᱜ ᱫᱷᱚᱨᱚᱢ ᱠᱟᱱ ᱜᱮᱭᱟ᱾ ᱟᱵᱚᱣᱟᱜ ᱫᱷᱚᱨᱚᱢ ᱨᱮ ᱠᱳᱭ ᱵᱟᱱᱟᱣᱟᱴᱤ ᱵᱟᱹᱱᱩᱜᱼᱟ᱾ ᱱᱚᱣᱟ ᱥᱟᱱᱛᱟᱲ ᱦᱚᱯᱚᱱ ᱵᱚᱱ ᱵᱩᱡᱷᱟᱹᱣ ᱢᱟ, ᱟᱵᱚ ᱫᱚ ᱫᱷᱤᱨᱤ ᱜᱮ, ᱫᱟᱨᱮ ᱜᱮ, ᱦᱚᱭ ᱜᱮ, ᱥᱤᱧ ᱜᱮ, ᱪᱟᱸᱫᱚ ᱜᱮ, ᱱᱩᱠᱤᱱ ᱜᱮᱵᱚᱱ ᱵᱚᱸᱜᱟ ᱟᱹᱠᱤᱱ ᱠᱟᱱᱟ᱾ ᱟᱵᱚᱣᱟᱜ ᱫᱚ ᱢᱩᱨᱛᱤ ᱵᱚᱸᱜᱟ ᱫᱚ ᱵᱟᱝ ᱠᱟᱱᱟ ᱵᱚᱱ᱾ ᱟᱨ ᱟᱵᱚ ᱡᱮᱞᱮᱠᱟ ᱫᱷᱚᱨᱚᱢ ᱵᱚᱱ ᱢᱟᱱᱟᱣ ᱮᱫᱟ, ᱡᱮᱞᱮᱠᱟ ᱟᱵᱚᱨᱮᱱ ᱵᱚᱸᱜᱟ ᱵᱩᱨᱩ ᱦᱮᱱᱟᱭᱟ, ᱚᱱᱠᱟ ᱟᱜᱟᱨ ᱥᱟᱹᱦᱤ ᱢᱚᱱᱮᱛᱮ ᱡᱟᱦᱟᱸ ᱨᱮᱜᱮ ᱟᱜᱟᱨ ᱟᱢ 10 ᱫᱤᱱ ᱠᱷᱚᱱ ᱟᱜᱟᱨ ᱵᱟᱢ ᱩᱢ ᱠᱟᱱᱟ ᱟᱨ ᱥᱟᱹᱦᱤ ᱢᱚᱱᱮᱛᱮ ᱡᱟᱦᱟᱸᱭ ᱵᱚᱸᱜᱟ ᱫᱟᱜ ᱮᱢ ᱪᱚᱰᱚᱨᱟᱭᱟ, ᱢᱮᱱᱠᱷᱟᱱ ᱡᱮᱴᱟᱜ ᱮᱢ ᱢᱮᱱᱟ ᱥᱮᱴᱟᱜ᱾ ᱫᱤᱱ ᱨᱮ 50 ᱫᱷᱟᱣ ᱟᱜᱟᱨ ᱮᱢ ᱩᱢ ᱠᱟᱱᱟ, ᱟᱜᱟᱨ ᱢᱚᱱᱮ ᱟᱢ ᱥᱟᱯᱷᱟ ᱵᱟᱹᱱᱩᱜ ᱛᱟᱢᱟ, ᱢᱮᱱᱠᱷᱟᱱ ᱟᱢ ᱥᱚᱥᱩᱨ ᱚᱡᱚᱜ ᱠᱟᱛᱮ ᱜᱮ ᱤᱧ ᱫᱚ ᱫᱟᱜ ᱪᱚᱰᱚᱨ᱾ ᱩᱱᱤ ᱫᱚ ᱠᱮᱵᱚᱞ ᱥᱟᱪᱪᱟ ᱢᱚᱱᱮ, ᱟᱨ ᱩᱱᱤ ᱫᱚ ᱢᱤᱫ ᱟᱸᱡᱽᱞᱮ, ᱢᱟᱱᱮ ᱠᱤ ᱢᱤᱫ ᱟᱸᱡᱽᱞᱮ ᱫᱟᱜ ᱦᱚᱸᱢ ᱪᱚᱰᱚᱨᱟᱭᱟ, ᱢᱮᱱᱠᱷᱟᱱ ᱚᱱᱟ ᱨᱮᱦᱚᱸ ᱵᱚᱸᱜᱟ ᱵᱩᱨᱩ ᱠᱩᱥᱤ᱾ ᱢᱚᱜᱚᱨ ᱚᱱᱟ ᱦᱚᱲ ᱵᱟᱵᱚᱱ ᱵᱩᱡᱽ ᱮᱫᱟ᱾ ᱚᱱᱟ ᱵᱟᱵᱚᱱ ᱢᱮᱱᱟ ᱠᱤ ᱦᱟᱹᱴ ᱩᱠᱩᱨ ᱟᱠᱟᱨᱮᱱᱟ ᱟᱵᱚ ᱵᱚᱸᱜᱟ ᱵᱩᱨᱩ ᱫᱚ? ᱦᱤᱱᱫᱩ ᱫᱷᱚᱨᱚᱢ ᱨᱮ ᱢᱩᱨᱛᱤ ᱧᱮᱞᱮ ᱦᱚᱲ ᱠᱚ ᱛᱤᱸᱜᱩ ᱟᱠᱟᱱᱟ, ᱰᱟᱭᱨᱮᱠᱴ ᱟᱢ ᱵᱟᱦᱟ ᱥᱚᱦᱨᱟᱭ ᱨᱮ ᱡᱟᱦᱟᱸ ᱞᱮᱠᱟ ᱩᱯᱟᱹᱥᱮᱢ ᱞᱟᱹᱭᱟ, ᱢᱮᱱᱠᱷᱟᱱ ᱜᱚᱜᱚ ᱦᱚᱲ ᱞᱟᱹᱭᱟ, "ᱦᱮᱸ, ᱚᱠᱚᱭ ᱪᱚ ᱩᱯᱟᱹᱥᱮ?" ᱟᱨ ᱚᱱᱟ ᱜᱮ ᱫᱩᱨᱜᱟᱹ ᱯᱩᱡᱟᱹ ᱨᱮ ᱠᱷᱟᱹᱞᱤ ᱦᱟᱸᱜ ᱜᱚᱜᱚ ᱦᱚᱲ ᱠᱚ ᱞᱟᱹᱭᱟ ᱥᱮ, "ᱮᱱᱟ, ᱤᱧ ᱫᱚ ᱵᱚᱸᱜᱟᱧ ᱪᱟᱞᱟᱜ ᱠᱟᱱᱟ, ᱯᱮ ᱫᱤᱱᱤᱧ ᱩᱯᱟᱹᱥ ᱠᱟᱜᱼᱟ᱾" ᱱᱩᱭ ᱦᱚᱸ ᱯᱮ ᱫᱤᱱ ᱩᱯᱟᱹᱥ ᱠᱟᱜᱼᱟ, ᱮᱠᱫᱚᱢ ᱦᱚᱲᱢᱚ ᱞᱮᱠᱟᱭ ᱪᱟᱯᱲᱟᱣ ᱠᱟᱱᱟ᱾ ᱵᱟᱵᱟ ᱦᱚᱲ ᱦᱮᱡ ᱠᱟᱛᱮ ᱢᱮᱱ ᱛᱟᱞᱮᱭᱟ, "ᱫᱟᱠᱟᱢ ᱠᱟᱛᱮ ᱫᱟᱠᱟ ᱢᱤᱫ ᱩᱯᱟᱹᱥ ᱠᱟᱜᱼᱟ᱾" ᱮᱨ ᱢᱟᱨᱛᱮ ᱟᱢᱟᱜ ᱡᱮᱴᱟ ᱚᱫᱷᱤᱠᱟᱨ ᱛᱟᱦᱮᱱᱟ, ᱚᱱᱟ ᱫᱚ ᱩᱯᱟᱹᱥ ᱜᱮ ᱵᱟᱝ ᱥᱟᱱᱟᱭᱮᱫ ᱢᱮ, ᱵᱤᱥᱣᱟᱥ ᱜᱮ ᱵᱟᱹᱱᱩᱜ ᱛᱟᱢᱟ᱾ ᱦᱚᱲᱟᱜ ᱮᱢ ᱟᱯᱱᱟᱨ ᱵᱟᱲᱟᱭᱮᱫᱟ᱾ ᱚᱱᱟᱛᱮ ᱡᱚᱛᱚ ᱦᱚᱲ ᱵᱟᱲᱟᱭ ᱫᱚᱨᱠᱟᱨ, ᱟᱯᱱᱟᱨ ᱵᱚᱸᱜᱟ ᱵᱩᱨᱩ ᱠᱷᱚᱱ ᱨᱟᱡᱽᱱᱤᱛᱤᱠ ᱛᱚᱨ ᱯᱚᱨ ᱵᱟᱵᱚᱱ ᱤᱫᱤᱭᱟ ᱟᱨ ᱚᱱᱠᱟ ᱵᱟᱵᱚᱱ ᱥᱚᱪᱟ᱾ ᱟᱨ ᱚᱱᱠᱟ ᱞᱮᱠᱟ ᱠᱟᱛᱮ ᱜᱮ ᱱᱤᱛᱚᱜ ᱱᱚᱣᱟ ᱡᱮ ᱱᱤᱛᱚᱜ ᱢᱟᱱᱮ ᱠᱤ ᱞᱩᱜᱩᱵᱩᱨᱩ ᱱᱤᱛᱚᱜ ᱵᱤᱞᱚᱢᱚᱜ ᱠᱟᱱ ᱛᱟᱵᱚᱱᱟ, ᱚᱱᱠᱟ ᱥᱟᱹᱦᱤ ᱢᱚᱱᱮᱛᱮ ᱜᱚᱲᱚ ᱮᱢ ᱠᱟᱛᱮ, ᱟᱨ ᱮᱱᱟ ᱨᱮ ᱵᱚᱭᱦᱟ ᱠᱚ ᱟᱹᱰᱤ ᱥᱟᱹᱨᱤ ᱜᱮᱠᱚ ᱢᱮᱱ ᱠᱮᱜᱼᱟ, ᱟᱜᱟᱨ ᱞᱩᱜᱩᱵᱩᱨᱩ ᱱᱤᱭᱟᱹ ᱫᱷᱟᱣ ᱵᱟᱵᱚᱱ ᱵᱟᱧᱪᱟᱣ ᱫᱟᱲᱮ ᱠᱷᱟᱱ ᱟᱵᱚ ᱥᱟᱱᱛᱟᱲ ᱦᱚᱯᱚᱱ ᱵᱟᱵᱚᱱ ᱵᱟᱧᱪᱟᱜᱼᱟ᱾ ᱠᱟᱠᱤ ᱵᱤᱥᱣ ᱨᱮ ᱟᱜᱟᱨ ᱟᱵᱚᱣᱟᱜ ᱢᱤᱫᱴᱮᱱ ᱫᱷᱚᱨᱚᱢ ᱫᱷᱟᱨᱣᱟ ᱦᱮᱱᱟᱜ ᱛᱟᱵᱚᱱᱟ, ᱮᱱᱠᱷᱟᱱ ᱞᱩᱜᱩᱵᱩᱨᱩ ᱜᱮ᱾ ᱦᱟᱞᱟᱸᱠᱤ ᱱᱮᱛᱟᱨ ᱦᱚᱲ ᱵᱚᱱ ᱫᱷᱤᱨᱮ ᱫᱷᱤᱨᱮ ᱛᱮ ᱦᱚᱲ ᱵᱚᱱ ᱢᱟᱱᱮ ᱠᱤ ᱱᱚᱜᱼᱚ ᱱᱚᱝᱠᱟ ᱵᱚᱱ ᱥᱣᱟᱨᱛᱷᱤ ᱤᱫᱤᱜ ᱠᱟᱱᱟ᱾ ᱚᱱᱟᱛᱮ ᱥᱟᱹᱨᱤ ᱜᱮ ᱞᱩᱜᱩᱵᱩᱨᱩ ᱨᱮᱭᱟᱜ ᱡᱟᱦᱟᱸ ᱫᱟᱲᱮ ᱦᱮᱱᱟᱜ ᱛᱟᱭᱟ, ᱚᱱᱟ ᱦᱚᱸ ᱵᱟᱹᱭ ᱵᱟᱹᱭ ᱛᱮ ᱩᱱᱤ ᱢᱮᱴᱟᱣ ᱤᱫᱤᱜ ᱠᱟᱱ ᱛᱟᱭᱟ᱾ ᱵᱷᱟᱭ ᱪᱮᱫ ᱮ ᱢᱮᱱᱟ, ᱢᱟᱱᱮ ᱠᱤ ᱦᱚᱲ ᱠᱚ ᱢᱮᱱᱟ ᱠᱤ ᱜᱤᱫᱽᱨᱟᱹ ᱟᱜᱟᱨ ᱤᱡ ᱟᱫᱮᱭᱟᱢ ᱠᱷᱟᱱ ᱟᱹᱨᱩᱵ ᱠᱟᱛᱮ ᱜᱮ ᱥᱟᱯᱷᱟᱭ ᱫᱚ ᱵᱟᱭ ᱜᱮᱜᱟ ᱥᱮ ᱵᱷᱟᱹᱭ᱾ ᱛᱚ ᱞᱩᱜᱩ ᱵᱟᱵᱟ ᱦᱚᱸ ᱢᱮᱱᱫᱟ, "ᱭᱟ, ᱤᱧ ᱨᱮᱱ ᱡᱟᱱᱟᱢ ᱫᱷᱟᱹᱨᱛᱤ ᱦᱚᱯᱚᱱ ᱠᱟᱱ ᱜᱮᱭᱟ ᱯᱮ, ᱢᱟᱱᱣᱟ ᱦᱚᱯᱚᱱ ᱠᱟᱱ ᱜᱮᱭᱟ ᱯᱮ, ᱵᱟᱹᱲᱤᱡ ᱫᱟ ᱵᱟᱠᱷᱟᱡ ᱮᱠᱮᱵᱟᱨᱮ ᱵᱟᱹᱧ ᱯᱮᱴᱮᱨ ᱩᱛᱟᱹᱨ ᱯᱮ ᱥᱮ ᱵᱷᱟᱹᱭ, ᱪᱤᱠᱟᱹᱧ ᱥᱟᱦᱟᱣ?" ᱥᱟᱦᱟᱣ ᱠᱟᱱ ᱜᱮᱭᱟ᱾ ᱢᱟᱲᱟᱝ ᱨᱮᱠᱚ ᱢᱮᱱᱮᱫ ᱛᱟᱦᱮᱸᱫ ᱞᱩᱜᱩ ᱵᱩᱨᱩ ᱦᱚᱲ ᱛᱷᱟᱢᱟᱠᱩᱨ ᱡᱚᱢ ᱠᱟᱛᱮ ᱵᱟᱠᱚ ᱫᱮᱡᱚᱜ ᱠᱟᱱ ᱛᱟᱦᱮᱸᱫ, ᱪᱚᱴ ᱨᱮ ᱟᱢ ᱛᱷᱟᱢᱟᱠᱩᱨ ᱡᱚᱢ ᱛᱮ ᱛᱷᱩ ᱵᱟᱢ ᱫᱟᱲᱮᱭᱟᱜᱼᱟ᱾ ᱱᱮᱛᱟᱨ ᱞᱩᱜᱩ ᱵᱩᱨᱩ ᱪᱚᱴ ᱞᱩᱜᱩ ᱵᱩᱨᱩ ᱨᱮ ᱤᱡ ᱫᱟ ᱟᱰᱚᱭᱮᱫᱟ᱾ ᱪᱮᱫ ᱛᱮ ᱥᱟᱹᱠᱷᱤᱭᱟᱹ ᱛᱟᱦᱮᱱᱟ? ᱞᱩᱜᱩ ᱵᱩᱨᱩ ᱜᱷᱟᱱᱴᱟ ᱵᱟᱲᱮ ᱥᱩᱨᱚᱠᱪᱷᱟ ᱥᱚᱢᱤᱛᱤ ᱡᱚᱠᱷᱚᱱ ᱟᱞᱮ ᱞᱮ ᱵᱮᱨᱮᱫ ᱞᱮ, ᱩᱱᱨᱮ ᱟᱞᱮ ᱚᱸᱰᱮ ᱵᱮᱱᱰ ᱞᱮ ᱞᱟᱜᱟᱣ ᱞᱮᱜᱼᱟ᱾ ᱡᱟᱦᱟᱸᱭ ᱜᱮ ᱟᱜᱟᱨ ᱵᱚᱸᱜᱟ ᱵᱩᱨᱩ ᱨᱮ ᱥᱟᱫᱷᱟ ᱦᱮᱱᱟᱜ ᱛᱟᱭᱟ, ᱢᱮᱱᱠᱷᱟᱱ ᱮᱠᱮᱱ ᱡᱟᱸᱜᱟ ᱛᱮ ᱨᱟᱠᱟᱵ, ᱮᱠᱮᱱ ᱡᱟᱸᱜᱟ ᱛᱮ ᱦᱤᱡᱩᱜᱼᱟ᱾ ᱥᱮᱛᱟᱜ ᱨᱮ ᱪᱟᱞᱟᱜ, ᱟᱹᱭᱩᱵ ᱛᱮ ᱨᱩᱣᱟᱹᱲ ᱦᱤᱡᱩᱜᱼᱟ᱾ ᱚᱸᱰᱮ ᱵᱟᱥᱟ ᱵᱟᱸᱫᱟ ᱨᱮ ᱠᱳᱭ ᱡᱚᱨᱩᱨᱚᱛ ᱵᱟᱹᱱᱩᱜᱼᱟ᱾ ᱚᱸᱰᱮ ᱵᱟᱥᱟ ᱵᱟᱸᱫᱟ ᱵᱷᱟᱭ ᱡᱚᱢᱟᱢ ᱠᱷᱟᱡ ᱫᱚ ᱤᱡ ᱦᱚᱸ ᱛᱩᱫᱩᱜ ᱛᱟᱢ ᱜᱮᱭᱟ, ᱟᱰᱚ ᱦᱚᱸ ᱛᱩᱫᱩᱜ ᱛᱟᱢ ᱜᱮᱭᱟ᱾ ᱢᱟᱜᱟᱨ ᱠᱩᱪ ᱟᱵᱚ ᱦᱚᱲ ᱜᱮ ᱥᱣᱟᱨᱛᱷᱤ ᱦᱮᱱᱟᱜ ᱵᱚᱱᱟ᱾ ᱦᱟᱱᱮ ᱛᱟᱭᱚᱢ ᱛᱮ ᱟᱞᱮ ᱞᱮ ᱵᱤᱨᱳᱫᱷ ᱠᱮᱫᱟ, ᱩᱥᱠᱮ ᱵᱟᱫ ᱟᱭᱥᱟᱱ ᱠᱚ ᱩᱯᱟᱹᱭ ᱠᱮᱫᱟ, ᱡᱮᱱᱟᱨᱮᱴᱟᱨ ᱴᱮᱨᱮ ᱴᱮᱨᱮ ᱯᱷᱤᱨ ᱴᱟᱲᱟ ᱨᱟᱠᱟᱵ, ᱢᱟᱨ ᱪᱟᱣᱞᱮ ᱴᱟᱲᱟ ᱨᱟᱠᱟᱵ, ᱦᱟᱸᱰᱮ ᱦᱚᱴᱚᱞ ᱡᱷᱤᱡ ᱠᱮᱫᱟ ᱟᱨ ᱠᱚ ᱫᱟᱠᱟ ᱩᱛᱩ ᱠᱮᱫᱟ ᱟᱵᱚᱨᱮᱱ ᱦᱚᱲ ᱜᱮ᱾ ᱟᱫᱚ ᱪᱮᱫ ᱮᱢ ᱢᱮᱱᱟ? ᱮᱱᱟ ᱨᱮᱠᱚ ᱢᱮᱱᱮᱫ ᱛᱟᱦᱮᱱᱟ ᱵᱚᱞᱮ ᱫᱤᱭᱟ ᱫᱟᱨᱮ ᱢᱮᱱᱮᱫ ᱛᱟᱦᱮᱱᱟ ᱠᱚ, ᱟᱨᱮ ᱮᱠᱮᱱ ᱢᱮᱲᱦᱮᱫ ᱫᱚ ᱵᱟᱭ ᱫᱟᱲᱮᱭᱟᱹᱧᱟ, ᱪᱮᱫ ᱦᱚᱸ ᱵᱟᱭ ᱪᱤᱠᱟᱹ ᱫᱟᱲᱮᱭᱟᱹᱧᱟ᱾ ᱡᱮ ᱫᱟᱞᱮ ᱴᱷᱚᱠ ᱴᱷᱚᱠ ᱮ ᱠᱟᱱ ᱛᱟᱦᱮᱱᱟ, ᱵᱟᱭ ᱫᱟᱲᱮᱭᱟᱹᱧᱟ᱾ ᱢᱟᱜᱟᱨ ᱛᱟᱭᱚᱢ ᱛᱮ ᱫᱟᱲᱮᱭᱟᱛᱮ ᱠᱟᱴ ᱜᱮ ᱚᱱᱟ ᱴᱟᱸᱜᱟ ᱨᱮ ᱢᱮᱥᱟᱭᱮᱱᱟ, ᱠᱷᱟᱱ ᱢᱮᱱᱫᱟ, "ᱵᱟᱹᱵᱩ, ᱤᱝᱨᱮᱡᱽ ᱡᱟᱹᱛ ᱜᱮ ᱱᱤᱛᱚᱜ ᱫᱚ ᱢᱮᱥᱟ ᱱᱤᱛᱚᱜ ᱠᱚ ᱪᱟᱵᱟᱭᱟ᱾" ᱚᱱᱟᱛᱮ ᱠᱟᱵᱷᱤ ᱵᱷᱤ ᱟᱜᱟᱨ ᱟᱵᱚ ᱦᱚᱲ ᱥᱟᱪᱟᱭ ᱠᱮ ᱛᱚᱨ ᱯᱟᱨ ᱟᱜᱟᱨ ᱟᱵᱚ ᱥᱟᱱᱛᱟᱲ ᱦᱚᱯᱚᱱ ᱵᱚᱱ ᱫᱟᱬᱟᱭᱮᱜᱼᱟ, ᱟᱜᱟᱨ ᱚᱫᱷᱤᱠᱟᱨ ᱞᱟᱹᱜᱤᱫ ᱟᱜᱟᱨ ᱥᱟᱱᱛᱟᱲ ᱦᱚᱯᱚᱱ ᱵᱚᱱ ᱛᱟᱲᱟᱢᱮᱜᱼᱟ, ᱵᱚ ᱥᱚᱪ ᱮᱫᱟ, ᱵᱚ ᱦᱩᱫᱤᱥ ᱮᱫᱟ ᱵᱚ, ᱢᱮᱱᱠᱷᱟᱱ ᱟᱵᱚᱨᱮᱱ ᱟᱯᱱᱟᱨ ᱦᱚᱲ ᱜᱮᱠᱚ ᱰᱮᱢᱮᱡᱽ ᱮᱫ ᱵᱚᱱᱟ᱾ ᱤᱥᱞᱤᱭᱮ ᱩᱱᱠᱩ ᱟᱜᱟᱨ ᱡᱟᱦᱟᱸᱭ ᱟᱵᱚᱨᱮᱱ ᱦᱚᱲᱮ ᱰᱮᱢᱮᱡᱽ ᱮᱫ ᱵᱚᱱᱟ, ᱢᱮᱱᱠᱷᱟᱱ ᱩᱱᱤ ᱵᱟᱲᱟᱭ ᱦᱚᱪᱚᱭ ᱫᱚᱨᱠᱟᱨ ᱠᱤ ᱵᱷᱟᱭ ᱟᱢ ᱱᱚᱣᱟᱢ ᱜᱟᱞᱟᱛ ᱮᱜᱼᱟ᱾ 10 ᱦᱚᱲ ᱛᱮ ᱩᱱᱤ ᱠᱚᱢᱮᱱᱴ ᱫᱚᱨᱠᱟᱨ, ᱰᱤᱥᱠᱟᱥ ᱫᱚᱨᱠᱟᱨ᱾ ᱟᱢ ᱱᱚᱣᱟᱢ ᱜᱟᱞᱟᱛᱮᱜᱼᱟ, ᱱᱚᱣᱟ ᱵᱟᱞᱮ ᱢᱟᱱᱟᱣᱟ᱾ ᱱᱟᱥᱮᱱᱟᱜ ᱫᱟᱵᱟᱝ ᱱᱚᱜ ᱦᱮᱱᱟᱜ ᱠᱷᱟᱡ ᱵᱟᱭ, ᱵᱟᱹᱦᱩ ᱵᱟᱭ ᱞᱩᱴᱟᱹ ᱫᱮ, ᱦᱮᱸ ᱭᱟ, ᱤᱠᱟᱹ ᱞᱟᱲᱠᱟ᱾ ᱪᱚᱞ᱾ ᱚᱱᱟᱛᱮ ᱱᱤᱱᱟᱹᱜ ᱜᱤᱧ ᱢᱮᱱᱮᱜᱼᱟ, ᱦᱮᱸ ᱥᱮ? ᱚᱱᱟᱛᱮ ᱱᱤᱱᱟᱹᱜ ᱜᱮ ᱢᱮᱱ ᱠᱟᱛᱮ ᱠᱟᱛᱷᱟᱧ ᱢᱩᱪᱟᱹᱫ ᱮᱫᱟ᱾ ᱡᱚᱛᱚ ᱜᱮ ᱡᱚᱦᱟᱨ᱾ ᱡᱮᱛᱱᱟ ᱵᱷᱤ ᱠᱚᱢᱤᱴᱤ ᱨᱮᱱ ᱦᱚᱲ ᱠᱚ ᱛᱟᱦᱮᱸ ᱞᱮᱱᱟ, ᱡᱚᱛᱚ ᱯᱚᱭᱥᱟ ᱞᱟᱞᱚᱪ ᱛᱮ ᱡᱚᱛᱚ ᱛᱟᱯᱟᱢ ᱠᱟᱛᱮ ᱠᱚ ᱢᱤᱫ ᱟᱲᱮ ᱠᱚ ᱪᱷᱤᱛᱤᱨ ᱵᱤᱛᱤᱨ ᱪᱟᱵᱟᱭᱮᱱᱟ᱾